ᱥᱟᱱᱟᱢ ᱠᱚ ᱡᱚᱦᱟᱨ ᱜᱮ᱾ ᱤᱥᱚᱨᱟᱜ ᱵᱷᱟᱹᱜᱤ ᱥᱚᱢᱵᱟᱫ ᱵᱟᱭᱵᱮᱞ ᱨᱮ ᱠᱟᱹᱦᱛᱩᱠ ᱠᱚ ᱨᱮᱭᱟᱜ ᱯᱩᱛᱷᱤ 22 ᱦᱟᱹᱴᱤᱧ ᱟᱨ ᱯᱟᱹᱦᱤᱞ ᱠᱟᱹᱞᱤ ᱨᱮ ᱱᱚᱝᱠᱟ ᱚᱞ ᱢᱮᱱᱟᱜᱼᱟ, ᱟᱹᱪᱤᱞ ᱯᱟᱹᱪᱤᱞ ᱫᱷᱚᱱ ᱵᱟᱝ ᱠᱟᱛᱮᱫ ᱵᱷᱟᱹᱜᱤ ᱧᱩᱛᱩᱢ ᱦᱟᱹᱨ ᱡᱚᱝ ᱜᱮ ᱥᱚᱨᱚᱥᱟ, ᱟᱨ ᱨᱩᱯᱟᱹ ᱟᱨ ᱥᱚᱱᱟ ᱠᱷᱚᱱ ᱫᱚ ᱵᱟᱹᱥᱩᱫ ᱜᱮ᱾ ᱵᱚᱭᱦᱟ ᱠᱚ, ᱛᱮᱦᱮᱧ ᱟᱵᱚᱣᱟᱜ ᱡᱤᱵᱚᱱ ᱨᱮ ᱡᱚᱛᱚ ᱦᱚᱲᱟᱜ ᱜᱮ ᱢᱤᱫᱴᱮᱱ ᱦᱟᱹᱥ ᱪᱚᱣᱟ ᱢᱮᱱᱟᱜᱼᱟ ᱫᱷᱚᱱ ᱥᱚᱢᱯᱚᱛᱤ ᱞᱟᱹᱜᱤᱫ᱾ ᱢᱮᱱᱠᱷᱟᱱ ᱵᱟᱭᱵᱮᱞ ᱮ ᱢᱮᱱᱫᱟ, ᱡᱟᱦᱟᱸ ᱛᱤᱱᱟᱹᱜ ᱜᱮ ᱟᱢᱟᱜ ᱟᱹᱪᱤᱞ ᱯᱟᱹᱪᱤᱞ ᱫᱷᱚᱱ ᱥᱚᱢᱯᱚᱛᱤ ᱛᱟᱦᱮᱱ ᱛᱟᱢ, ᱡᱟᱦᱟᱸ ᱛᱤᱱᱟᱹᱜ ᱟᱢᱟᱜ ᱴᱟᱠᱟ ᱯᱚᱭᱥᱟ ᱛᱟᱦᱮᱱ ᱛᱟᱢ, ᱡᱟᱦᱟᱸ ᱛᱤᱱᱟᱹᱜ ᱜᱮ ᱞᱟᱹᱴᱩ ᱞᱟᱹᱴᱩ ᱵᱟᱝᱞᱟ ᱵᱤᱞᱰᱤᱝ ᱠᱚ ᱛᱟᱦᱮᱱ ᱛᱟᱢ, ᱡᱟᱦᱟᱸ ᱛᱤᱱᱟᱹᱜ ᱟᱢ ᱫᱷᱚᱱ ᱥᱚᱢᱯᱚᱛᱤᱢ ᱥᱚᱡᱽ ᱡᱚᱝᱟᱱ ᱨᱮᱦᱚᱸ, ᱵᱷᱟᱹᱜᱤ ᱧᱩᱛᱩᱢ ᱫᱚ ᱵᱟᱝ ᱜᱮᱢ ᱧᱟᱢ ᱫᱟᱲᱮᱭᱟᱜᱼᱟ᱾ ᱟᱢᱟᱜ ᱚᱲᱟᱜ ᱨᱮ ᱥᱚᱱᱟ ᱨᱩᱯᱟᱹ ᱦᱩᱭ ᱫᱟᱲᱮᱭᱟᱜᱼᱟ, ᱟᱢᱟᱜ ᱚᱲᱟᱜ ᱨᱮ ᱢᱟᱱᱮ ᱠᱳᱴᱤ ᱠᱳᱴᱤ ᱴᱟᱠᱟ ᱦᱩᱭ ᱫᱟᱲᱮᱭᱟᱜᱼᱟ, ᱢᱮᱱᱠᱷᱟᱱ ᱚᱠᱚᱭ ᱦᱚᱸ ᱟᱢ ᱫᱚ ᱵᱟᱠᱚ ᱢᱟᱱ ᱥᱚᱱᱢᱟᱱ ᱢᱮᱭᱟ᱾ ᱢᱟᱱ ᱥᱚᱱᱢᱟᱱ ᱫᱚ ᱵᱟᱢ ᱧᱟᱢ ᱫᱟᱲᱮᱭᱟᱜᱼᱟ, ᱵᱟᱹᱥᱩᱫ ᱫᱚ ᱦᱚᱲ ᱠᱚ ᱴᱷᱮᱡ ᱠᱷᱚᱱ ᱵᱟᱢ ᱧᱟᱢᱟ᱾ ᱢᱮᱱᱠᱷᱟᱱ ᱵᱷᱟᱹᱜᱤ ᱧᱩᱛᱩᱢ ᱡᱩᱫᱤ ᱟᱢ ᱧᱟᱢ ᱥᱟᱱᱟᱭᱮᱫ ᱢᱮ ᱠᱷᱟᱱ, ᱪᱮᱫ ᱪᱤᱠᱟᱹᱭ ᱦᱩᱭᱩᱜᱼᱟ? ᱱᱚᱰᱮᱭ ᱢᱮᱱᱫᱟ ᱡᱮ ᱵᱷᱟᱹᱜᱤ ᱧᱩᱛᱩᱢ ᱡᱩᱫᱤ ᱟᱢᱮᱢ ᱧᱟᱢ ᱠᱷᱟᱱ, ᱛᱚᱵᱮ ᱟᱢᱟᱜ ᱪᱟᱞ ᱪᱚᱞᱚᱱ ᱠᱚᱫᱚ ᱵᱷᱟᱹᱜᱤ ᱦᱩᱭᱩᱜ ᱡᱟᱹᱨᱩᱲᱟ᱾ ᱟᱢ ᱦᱚᱲ ᱠᱚ ᱥᱟᱢᱟᱝ ᱨᱮ ᱟᱢᱟᱜ ᱵᱮᱣᱦᱟᱨ ᱠᱚ ᱢᱚᱡᱽ ᱦᱩᱭᱩᱜ ᱡᱟᱹᱨᱩᱲᱟ᱾ ᱦᱚᱲ ᱠᱚ ᱥᱮ ᱴᱚᱞᱟ ᱯᱟᱲᱟ ᱨᱮᱱ ᱥᱮ ᱡᱟᱦᱟᱸᱭ ᱜᱮ ᱢᱟᱱᱣᱟ ᱫᱚ ᱢᱟᱱᱣᱟ ᱞᱮᱠᱟ ᱟᱢ ᱡᱩᱫᱤᱢ ᱥᱮᱵᱟ ᱟᱠᱚ ᱠᱷᱟᱱ, ᱢᱟᱱᱣᱟ ᱫᱚ ᱢᱟᱱᱣᱟ ᱞᱮᱠᱟ ᱡᱩᱫᱤ ᱟᱢᱮᱢ ᱵᱮᱣᱦᱟᱨ ᱠᱚ ᱠᱷᱟᱱ, ᱟᱢ ᱫᱚ ᱵᱷᱟᱹᱜᱤ ᱧᱩᱛᱩᱢᱮᱢ ᱧᱟᱢᱟ᱾ ᱟᱨ ᱟᱢᱟᱜ ᱥᱚᱢᱟᱡᱽ ᱞᱟᱹᱜᱤᱫ ᱥᱮ ᱟᱢᱟᱜ ᱥᱳᱥᱟᱭᱴᱤ ᱞᱟᱹᱜᱤᱫ ᱥᱮ ᱟᱢᱟᱜ ᱡᱟᱹᱛ ᱞᱟᱹᱜᱤᱫ ᱡᱩᱫᱤ ᱟᱢ ᱵᱷᱟᱹᱜᱤ ᱢᱚᱡᱽ ᱛᱮᱢ ᱠᱟᱹᱢᱤᱭᱟ, ᱦᱚᱲᱟᱜ ᱢᱚᱱ ᱯᱩᱨᱩᱱ ᱡᱩᱫᱤ ᱟᱢᱮᱢ ᱠᱟᱹᱢᱤᱭᱟ, ᱟᱢᱟᱜ ᱵᱷᱟᱹᱜᱤ ᱞᱟᱹᱜᱤᱫ ᱥᱮ ᱥᱚᱢᱟᱡᱽ ᱨᱮᱭᱟᱜ ᱵᱷᱟᱹᱜᱤ ᱞᱟᱹᱜᱤᱫ, ᱥᱳᱥᱟᱭᱴᱤ ᱥᱮ ᱡᱟᱹᱛ ᱨᱮᱭᱟᱜ ᱵᱷᱟᱹᱜᱤ ᱞᱟᱹᱜᱤᱫ ᱡᱩᱫᱤ ᱟᱢᱮᱢ ᱠᱟᱹᱢᱤ ᱞᱮᱠᱷᱟᱱ, ᱟᱢ ᱫᱚ ᱵᱷᱟᱹᱜᱤ ᱧᱩᱛᱩᱢ ᱟᱢᱮᱢ ᱦᱟᱹᱨ ᱡᱚᱝᱟᱱᱟ᱾ ᱥᱟᱱᱟᱢ ᱦᱚᱲ ᱜᱮ ᱟᱢ ᱠᱚ ᱵᱟᱹᱥᱩᱫ ᱟᱢᱟ, ᱥᱟᱱᱟᱢ ᱦᱚᱲ ᱜᱮ ᱟᱢ ᱠᱚ ᱢᱟᱱ ᱥᱚᱱᱢᱟᱱ ᱢᱮᱭᱟ᱾ ᱟᱢᱟᱜ ᱦᱟᱛ ᱨᱮ ᱟᱢᱟᱜ ᱴᱟᱠᱟ ᱯᱚᱭᱥᱟ ᱵᱟᱝ ᱦᱩᱭ ᱫᱟᱲᱮᱭᱟᱜᱼᱟ, ᱟᱢᱟᱜ ᱜᱷᱟᱨᱚᱸᱡᱽ ᱨᱮ ᱫᱷᱚᱱ ᱥᱚᱢᱯᱚᱛᱤ ᱵᱟᱝ ᱦᱩᱭ ᱛᱟᱦᱮᱸ ᱫᱟᱲᱮᱭᱟᱜᱼᱟ, ᱟᱢᱟᱜ ᱜᱷᱟᱨᱚᱸᱡᱽ ᱨᱮ ᱥᱚᱱᱟ ᱨᱩᱯᱟᱹ ᱵᱟᱝ ᱛᱟᱦᱮᱸ ᱫᱟᱲᱮᱭᱟᱜᱼᱟ, ᱢᱮᱱᱠᱷᱟᱱ ᱟᱢᱟᱜ ᱪᱟᱞ ᱪᱚᱞᱚᱱ, ᱟᱢᱟᱜ ᱨᱚᱲ ᱞᱟᱸᱫᱟ, ᱟᱢᱟᱜ ᱵᱮᱣᱦᱟᱨ, ᱟᱢᱟᱜ ᱠᱟᱹᱢᱤ ᱠᱚ ᱵᱷᱟᱹᱜᱤ ᱜᱮᱛᱟᱢᱟ᱾ ᱟᱨ ᱚᱱᱟ ᱧᱮᱞᱛᱮ ᱥᱟᱱᱟᱢ ᱦᱚᱲ ᱜᱮ ᱟᱢ ᱠᱚ ᱵᱟᱹᱥᱩᱫ ᱟᱢᱟ ᱟᱨ ᱟᱢᱟᱜ ᱠᱟᱹᱢᱤ ᱠᱚᱠᱚ ᱠᱩᱥᱤᱭᱟᱛᱟᱢᱟ ᱟᱨ ᱟᱢ ᱵᱷᱟᱹᱜᱤ ᱦᱚᱲ ᱢᱮᱱᱛᱮ ᱟᱢ ᱠᱚ ᱢᱟᱱᱟᱣ ᱢᱮᱭᱟ᱾ ᱢᱮᱱᱠᱷᱟᱱ ᱫᱷᱚᱱ ᱥᱚᱢᱯᱚᱛᱤ ᱛᱟᱦᱮᱸ ᱠᱟᱛᱮᱫ ᱡᱩᱫᱤ ᱵᱷᱟᱹᱜᱤᱭᱟᱜ ᱵᱟᱢ ᱪᱤᱠᱟᱹ ᱫᱟᱲᱮᱭᱟᱜ ᱠᱷᱟᱱ, ᱚᱱᱮ ᱚᱱᱟ ᱫᱷᱚᱱ ᱥᱚᱢᱯᱚᱛᱤ ᱫᱚ ᱟᱹᱣᱲᱤᱭᱟᱜ ᱜᱮᱭᱟ᱾ ᱚᱱᱟ ᱛᱮᱜᱮ ᱵᱟᱭᱵᱮᱞ ᱫᱚᱭ ᱢᱮᱱᱮᱫ ᱠᱟᱱᱟ, ᱟᱹᱪᱤᱞ ᱯᱟᱹᱪᱤᱞ ᱫᱷᱚᱱ ᱵᱟᱝ ᱠᱟᱛᱮ ᱵᱷᱟᱹᱜᱤ ᱧᱩᱛᱩᱢ ᱦᱟᱹᱨ ᱡᱚᱝ ᱜᱮ ᱥᱚᱨᱚᱥᱟ᱾ ᱥᱚᱱᱟ ᱟᱨ ᱨᱩᱯᱟᱹ ᱠᱷᱚᱱ ᱫᱚ ᱵᱟᱹᱥᱩᱫ ᱜᱮ᱾ ᱥᱚᱱᱟ ᱠᱟᱛᱮᱢ ᱪᱤᱠᱟᱹᱭᱟ, ᱨᱩᱯᱟᱹ ᱠᱟᱛᱮᱢ ᱪᱤᱠᱟᱹᱭᱟ, ᱫᱷᱚᱱ ᱥᱚᱢᱯᱚᱛᱤ ᱠᱟᱛᱮᱢ ᱪᱤᱠᱟᱹᱭᱟ, ᱡᱩᱫᱤ ᱟᱢ ᱥᱚᱢᱟᱡᱽ ᱞᱟᱹᱜᱤᱫ ᱵᱟᱢ ᱠᱟᱹᱢᱤ? ᱥᱚᱱᱟ ᱨᱩᱯᱟᱹ ᱫᱷᱚᱱ ᱥᱚᱢᱯᱚᱛᱤ ᱢᱮᱱᱟᱜ ᱛᱟᱢ ᱛᱮᱫᱚ ᱪᱮᱫ, ᱡᱩᱫᱤ ᱟᱢ ᱦᱚᱲᱟᱜ ᱵᱷᱟᱹᱜᱤ ᱞᱟᱹᱜᱤᱫ ᱵᱟᱢ ᱪᱤᱠᱟᱹᱭᱮᱫ ᱠᱟᱱ ᱠᱷᱟᱱ, ᱦᱚᱲ ᱥᱟᱢᱟᱝ ᱨᱮ ᱡᱩᱫᱤ ᱟᱢᱟᱜ ᱪᱟᱞ ᱪᱚᱞᱚᱱ ᱵᱟᱝ ᱵᱷᱟᱹᱜᱤ ᱠᱷᱟᱱ, ᱯᱚᱨᱦᱚ ᱫᱚ ᱵᱟᱹᱱᱩᱜᱼᱟ᱾ ᱚᱱᱟ ᱛᱮᱜᱮ ᱱᱚᱰᱮ ᱫᱚᱭ ᱢᱮᱱᱫᱟ ᱡᱮ ᱫᱷᱚᱱ ᱥᱚᱢᱯᱚᱛᱤ ᱵᱟᱝ ᱠᱟᱛᱮᱫ ᱵᱷᱟᱹᱜᱤ ᱧᱩᱛᱩᱢ ᱦᱟᱹᱨ ᱡᱚᱝ ᱜᱮ ᱥᱚᱨᱚᱥᱟ᱾ ᱤᱥᱚᱨ ᱜᱮ ᱥᱟᱱᱟᱢ ᱠᱚᱭ ᱵᱷᱚᱨ ᱟᱯᱮ ᱢᱟ᱾ ᱟᱢᱮᱱ᱾